ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱥᱟᱱᱛᱟᱞᱤ ᱥᱯᱮᱥᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱧᱮᱞᱟᱵᱚᱱ ᱥᱟᱢᱮᱞᱟᱭ ᱠᱷᱚᱵᱚᱨ᱾ ᱰᱟᱹᱱ ᱫᱳᱥ ᱠᱟᱛᱮᱱ ᱞᱟᱹᱠᱷᱤᱨᱟᱢ ᱦᱮᱢᱵᱨᱚᱢ ᱢᱮᱱᱛᱮ ᱢᱤᱫᱴᱟᱝ ᱦᱚᱲ ᱠᱚ ᱜᱚᱡ ᱟᱠᱟᱫᱮᱭᱟ᱾ ᱢᱮᱱᱫᱚ ᱞᱟᱹᱠᱷᱤᱨᱟᱢ ᱦᱮᱢᱵᱨᱚᱢ ᱫᱚ ᱯᱚᱞᱚᱢᱮᱱ ᱢᱮ ᱨᱮᱱᱟᱜ 25 ᱢᱟᱹᱦᱤᱛ ᱦᱤᱞᱳᱜ ᱵᱩᱰᱤᱭᱟᱹ ᱛᱮ ᱢᱟᱜ ᱢᱟᱜ ᱠᱟᱛᱮᱱ ᱠᱚ ᱜᱚᱡ ᱞᱮᱫᱮ ᱛᱟᱦᱮᱸᱫ᱾ ᱟᱨ ᱡᱟᱦᱟᱸ ᱞᱮᱠᱟ ᱦᱤᱥᱟᱹᱵ ᱛᱮ ᱱᱚᱣᱟ ᱠᱷᱚᱵᱚᱨ ᱵᱟᱰᱟᱭ ᱞᱮᱱ ᱛᱟᱦᱮᱸᱫ, ᱤᱱᱟᱹ ᱛᱟᱭᱚᱢ ᱛᱮ ᱳᱭᱮᱥᱴ ᱵᱮᱝᱜᱚᱞ ᱯᱚᱱᱚᱛ ᱨᱮᱱᱟᱜ ᱱᱚᱣᱟ ᱡᱟᱦᱟᱸ ᱜᱷᱚᱴᱚᱱ ᱠᱟᱱᱟ, ᱫᱚᱠᱠᱷᱤᱱ ᱫᱤᱱᱟᱡᱽᱯᱩᱨ ᱦᱚᱱᱚᱛ ᱰᱮᱞᱯᱤᱴ ᱟᱹᱛᱩ ᱨᱮ ᱦᱩᱭ ᱟᱠᱟᱱ ᱛᱟᱦᱮᱸᱫ᱾ ᱜᱚᱡ ᱟᱠᱟᱱ ᱜᱷᱟᱨᱚᱸᱡᱽ ᱨᱮᱱ ᱦᱚᱲ ᱡᱟᱦᱟᱸᱭ ᱠᱚ ᱛᱟᱦᱮᱸ ᱠᱟᱱᱟ, ᱡᱟᱦᱟᱸᱭ ᱦᱚᱲᱮ ᱜᱚᱡ ᱦᱚᱪᱚ ᱟᱠᱟᱱᱟ, ᱩᱱᱠᱩ ᱠᱚ ᱟᱠᱚ ᱪᱟᱞᱟᱣ ᱞᱮᱱ ᱛᱟᱦᱮᱸᱱ ᱠᱚ ᱵᱟᱝᱥᱤᱭᱟᱨᱤ ᱛᱷᱟᱱᱟ ᱛᱮ, ᱟᱨ ᱡᱟᱦᱟᱸᱭ ᱟᱨᱳᱯᱤ ᱠᱟᱱᱟᱭ ᱩᱱᱤ ᱥᱟᱵ ᱞᱟᱹᱜᱤᱫ FIR ᱦᱚᱸᱠᱚ ᱮᱢ ᱞᱮᱫ ᱛᱟᱦᱮᱸᱫ᱾ ᱮᱱᱛᱮ ᱨᱮᱦᱚᱸ ᱩᱱᱠᱩ ᱡᱟᱦᱟᱸᱭ ᱫᱳᱥᱤᱫᱟᱨ ᱟᱨ ᱵᱟᱝ ᱟᱨᱳᱯᱤ ᱢᱮᱱᱟᱜ ᱠᱚᱣᱟ, ᱩᱱᱠᱩ ᱫᱚ ᱯᱩᱞᱤᱥ ᱵᱟᱭ ᱥᱟᱵ ᱟᱠᱟᱫ ᱠᱚᱣᱟ᱾ ᱡᱟᱦᱟᱸ ᱞᱮᱠᱟᱱ ᱯᱟᱹᱣᱲᱤ ᱵᱟᱭ ᱞᱟᱦᱟ ᱟᱠᱟᱫᱼᱟ, ᱚᱱᱟ ᱠᱷᱟᱹᱛᱤᱨ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ ᱥᱟᱶᱛᱮ ᱟᱹᱛᱩ ᱦᱚᱲ ᱠᱚ ᱡᱩᱢᱤᱫ ᱠᱟᱛᱮᱫ ᱟᱨᱦᱚᱸ ᱫᱚᱦᱲᱟ ᱛᱮ ᱵᱟᱝᱥᱤᱭᱟᱹᱨᱤ ᱛᱷᱟᱱᱟ ᱥᱮᱱ ᱞᱮᱱ ᱛᱟᱦᱮᱱ ᱠᱚ ᱛᱮᱦᱮᱧ ᱟᱨ ᱩᱫᱩᱜ ᱥᱚᱫᱚᱨ ᱠᱮᱜᱼᱟ ᱠᱚ ᱦᱩᱞᱥᱟᱹᱭ᱾ ᱡᱟᱦᱟᱸ ᱞᱮᱠᱟ ᱱᱚᱣᱟ ᱜᱷᱚᱴᱚᱱ ᱥᱟᱢᱟᱝ ᱨᱮ ᱦᱮᱡ ᱞᱮᱱ ᱛᱟᱦᱮᱸᱫ, ᱱᱚᱣᱟ ᱵᱟᱵᱚᱫ ᱦᱚᱸ ᱵᱤᱪᱟᱹᱨ ᱦᱩᱭ ᱞᱮᱱ ᱛᱟᱦᱮᱸᱫ ᱟᱹᱛᱩ ᱨᱮ, ᱢᱮᱱᱠᱷᱟᱱ ᱤᱱᱟᱹ ᱛᱟᱭᱚᱢ ᱛᱮ ᱛᱤᱱ ᱡᱚᱠᱷᱚᱱ ᱯᱩᱞᱤᱥᱟᱜ ᱠᱟᱹᱢᱤ ᱤᱫᱤ ᱠᱟᱛᱮᱱ ᱦᱚᱲ ᱠᱚ ᱟᱹᱲᱤᱥ ᱟᱠᱟᱱᱟ, ᱯᱩᱞᱤᱥ ᱡᱟᱦᱟᱸ ᱞᱮᱠᱟ ᱦᱤᱥᱟᱹᱵ ᱛᱮ ᱚᱱᱦᱮᱲᱟᱭᱮᱫᱼᱟᱭ ᱱᱚᱣᱟ ᱢᱟᱢᱞᱟ ᱵᱤᱪᱟᱹᱨ ᱤᱫᱤ ᱠᱟᱛᱮᱱ ᱟᱨ ᱱᱩᱠᱩ ᱟᱨᱳᱯᱤ ᱡᱟᱦᱟᱸᱭ ᱢᱮᱱᱟᱜ ᱠᱚᱣᱟ ᱩᱱᱠᱩ ᱥᱟᱵ ᱞᱟᱹᱜᱤᱫ ᱛᱮ, ᱚᱱᱟ ᱠᱷᱟᱹᱛᱤᱨ ᱛᱮ ᱦᱚᱲ ᱠᱚᱣᱟᱜ ᱢᱚᱱᱮ ᱨᱮ ᱟᱹᱲᱤᱥ ᱟᱨ ᱨᱟᱹᱜᱤ ᱦᱚᱸ ᱡᱟᱹᱥᱛᱤ ᱠᱟᱱᱟ᱾ ᱟᱨ ᱛᱮᱦᱮᱧ ᱵᱟᱝᱥᱤᱭᱟᱨᱤ ᱛᱷᱟᱱᱟ ᱠᱚ ᱥᱮᱴᱮᱨ ᱞᱮᱱ ᱛᱟᱦᱮᱸᱫ ᱱᱩᱠᱩ ᱦᱚᱲ ᱠᱚ ᱟᱨ ᱦᱩᱞᱥᱟᱹᱭ ᱠᱚ ᱩᱫᱩᱜ ᱥᱚᱫᱚᱨ ᱞᱮᱫ ᱛᱟᱦᱮᱸᱫ ᱟᱨ ᱫᱟᱹᱵᱤ ᱠᱚ ᱫᱚᱦᱚ ᱞᱮᱫ ᱛᱟᱦᱮᱸᱫ ᱞᱚᱜᱚᱱ ᱠᱷᱚᱱ ᱞᱚᱜᱚᱱ ᱩᱱᱠᱩ ᱟᱨᱳᱯᱤ ᱠᱚ ᱥᱟᱵ ᱦᱩᱭᱩᱜ ᱢᱟ ᱢᱮᱱᱛᱮ᱾ আমার দাদু লক্ষ্মীরাম হেমব্রমকে, যাকে ডাইনি অপবাদ দিয়ে সাতজন ছেলে মিলে মেরেছে। একজন তো অ্যারেস্ট তো হয়েছে, নিজে থেকে যে সারেন্ডার হয়েছে তাকে ছাড়া আর ছয়জনের কোনো মানে ব্যবস্থা নেওয়া হচ্ছে না শাস্তির। আচ্ছা। এই জন্য আমরা এখানে কমপ্লেন করতে এসেছি। এর আগেও আমরা একবার কমপ্লেন করেছি, তার সত্ত্বেও পুলিশ প্রশাসন কোনো ব্যবস্থা নিচ্ছে না। সাতজনের নামে কমপ্লেন করা হয়েছিল, কিন্তু তিনজনের নাম ওখানে ধরা পড়েছিল আর চারজনের নাম মানে লেখা হয়নি। কিন্তু কোর্টে সাতজনের নামই আমরা জবাববন্দিতে দিয়েছি, তার সত্ত্বেও ওদের কোনো ব্যবস্থা নেওয়া হচ্ছে না। এতদিন পর্যন্ত কমপ্লেন করা সত্ত্বেও কোনো খুনের আসামিকে গ্রেপ্তার করা হয়নি। এই পরিপ্রেক্ষিতে আমরা সুবিচার পাওয়ার জন্যই এই বংশারী থানা আইসি সাহেবের কাছে এসেছিলাম। আর যে সারেন্ডার করেছে ও তো আছেই আছে, তারপরেও আরও ছয়জনের নাম ছিল। ছয়জনের নামে কি হয়েছিল? ছয়জনের নামে এখন তিনজনের অ্যাড করা আছে, আর মানে চারজন এখনও অ্যাড করা হয়নি। আচ্ছা। তো আজকে আশ্বাসন দিলেন আইসি সাহেব, একটু ভিডিওগ্রাফি করে যে বাকি চারজনের নামেও, যেটা কোর্টে এরা বয়ান দিয়েছে, যেটা জবানবন্দি দিয়েছে, যে সাতজনের নামেই দেওয়া আছে। তারা এক এক করে সেই মরার পরেও তাকে কুড়ুল দিয়ে আঘাত করেছেন। যারা যারা এই খুনের ইয়েতে, ঘটনায় জড়িত আছে, ওই সাতজনেরই নাম দেওয়া আছে। পুলিশ কি তাদেরকে অ্যারেস্ট করছে না? আমাদের চোখে তো তাই চক্ষুগোচর হচ্ছে যে, যে নিজেই স্বেচ্ছায় সারেন্ডার করেছে, সেই শুধু কাস্টাডিতে আছে, বাকি ছয়জন এখনও বিন্দাস ঘুরে বেড়াচ্ছে এলাকাতে। অথচ পুলিশ প্রশাসন এখনও তাদের কাউকেই গ্রেপ্তার করেননি। সেই অভিযোগ নিয়েই আমরা এসেছিলাম আজকে বংশারী থানায়। হ্যাঁ, ওরা ডাইনি অপবাদ দিয়েই তাকে মারা হয়েছিল। কিন্তু সেটাই কি সত্যি ঘটনা? এখন কতদূর সত্যি, মানে ডাইনি কি নয়, কিন্তু সেটা তো আমরা বলতে পারবো না। কিন্তু তাকে অপবাদ ডাইনিটা দিয়েই তাকে মারা হয়েছে। তো আপনারা এখন কি চাইছেন? আমরা চাইছি, আপাত দৃষ্টিতে যেটা দেখা যায় যে তারা খুনি, তাদের যদি কিছু হয়ে থাকে তাহলে আইনের সহায়তা নিতে পারতো, তারা আইনের সাহায্য নিতে পারতো, আইনানুগ যেটা ব্যবস্থা হতো সেটা করতে পারতো। কিন্তু তারা নিজের হাতে আইন নিয়ে ওরা কুড়ুল দিয়ে ওকে কুপিয়ে আঘাত করে ওকে যে মেরেছে, তারা সরাসরি আপাত দৃষ্টিতে দেখা যায় তারা খুনি, এবং তাদের নামে কমপ্লেন হওয়া সত্ত্বেও তাদের কোনো আইনের তরফ থেকে কোনো ব্যবস্থা হচ্ছে না। এটাই আমাদের কমপ্লেন। পুলিশ আপনাদের? আজকে যেটা আইসি সাহেবের সঙ্গে কথাবার্তায় বোঝা গেল যে ওরা অবিলম্বে সেই চারজনকে মানে যুক্ত করবে, তার মানে কেসে দিয়ে চার্জশিট বানাবে এবং তাদের নামে ওয়ারেন্ট বেরোলে এবং যত তাড়াতাড়ি সম্ভব তাদের গ্রেপ্তার করার চেষ্টা করবে। ᱦᱚ ᱞᱮᱝᱜᱩᱭᱮᱡᱽ ᱦᱚᱸ, ᱢᱮᱱᱫᱚ ᱦᱚ ᱯᱟᱹᱨᱥᱤ ᱦᱚᱸ ᱤᱨᱟᱹᱞ ᱫᱷᱟᱯ ᱨᱮ ᱟᱸᱜᱚᱪ ᱦᱚᱪᱚ ᱨᱮᱱᱟᱜ ᱠᱩᱨᱩᱢᱩᱴᱩ ᱨᱮ ᱢᱮᱱᱟᱜ ᱟᱠᱟᱫ ᱠᱚᱣᱟ ᱱᱤᱛᱚᱜ ᱦᱚ ᱜᱟᱛᱟᱠ ᱨᱮᱱ ᱦᱚᱲ ᱠᱚ᱾ ᱱᱚᱣᱟ ᱠᱷᱟᱹᱛᱤᱨ ᱛᱮ ᱡᱟᱢᱥᱮᱫᱽᱯᱩᱨ ᱨᱮ ᱛᱮᱦᱮᱧ All India Ho Language Action Committee ᱯᱟᱥᱴᱟ ᱥᱮᱱ ᱠᱷᱚᱱ ᱱᱚᱣᱟ ᱢᱤᱫᱴᱟᱝ ᱠᱩᱨᱩᱢᱩᱴᱩ ᱟᱠᱟᱱᱟ᱾ ᱟᱨ ᱱᱚᱜᱼᱚᱭ ᱱᱚᱣᱟ ᱡᱟᱦᱟᱸ ᱫᱟᱹᱵᱤ ᱢᱮᱱᱟᱜ ᱟᱠᱟᱫ, ᱚᱱᱟ ᱤᱫᱤ ᱠᱟᱛᱮ 8 ᱚᱜᱚᱥᱴ ᱦᱤᱞᱳᱜ ᱫᱤᱞᱞᱤ ᱨᱮᱱᱟᱜ ᱡᱚᱱᱛᱚᱨ ᱢᱚᱱᱛᱚᱨ ᱨᱮ ᱟᱠᱚ ᱨᱮᱦᱲᱟ ᱨᱮᱠᱚ ᱫᱩᱲᱩᱵᱼᱟ᱾ ᱟᱨ ᱚᱱᱟ ᱥᱟᱶᱛᱮ ᱡᱟᱦᱟᱸ ᱨᱚᱵᱤᱵᱟᱨ ᱦᱤᱞᱳᱜ ᱡᱷᱟᱲᱠᱷᱚᱸᱰ ᱥᱟᱶᱛᱮ ᱯᱚᱥᱪᱤᱢ ᱵᱚᱝᱜᱟᱞ, ᱳᱰᱤᱥᱟ, ᱵᱤᱦᱟᱨ, ᱪᱷᱚᱛᱛᱤᱥᱜᱚᱲ, ᱟᱥᱟᱢ, ᱚᱱᱟ ᱥᱟᱶ ᱥᱟᱶᱛᱮ ᱮᱴᱟᱜ ᱦᱚᱱᱚᱛ ᱠᱚᱨᱮ ᱦᱚᱸ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱩᱱᱠᱩ ᱠᱚ ᱫᱤᱞᱞᱤ ᱥᱮᱴᱮᱨᱚᱜ ᱞᱟᱹᱜᱤᱫ ᱠᱚ ᱟᱨᱫᱟᱥ ᱟᱠᱟᱫ ᱠᱚᱣᱟ, ᱱᱮᱣᱛᱟ ᱟᱠᱟᱫ ᱠᱚᱣᱟ ᱠᱚ᱾ All India Ho Language Action Committee ᱨᱤᱱᱤᱡ ᱦᱚᱱᱚᱛ ᱥᱩᱛᱨᱮᱛ ᱥᱩᱨᱟ ᱵᱤᱨᱩᱞᱤ ᱞᱟᱹᱭ ᱥᱚᱫᱚᱨ ᱞᱮᱫ ᱛᱟᱦᱮᱱᱮ, ᱦᱩᱞᱥᱟᱹᱭ ᱫᱚ ᱱᱟᱯᱟᱭ ᱥᱟᱺᱦᱤᱡ ᱛᱮᱜᱮ ᱦᱩᱭᱩᱜᱼᱟ, ᱥᱟᱱᱛᱤᱯᱩᱨᱵᱚᱠ ᱛᱟᱹᱨᱤᱠᱟ ᱛᱮ ᱦᱩᱭᱩᱜᱼᱟ᱾ ᱟᱨ ᱱᱚᱣᱟ ᱥᱟᱶ ᱥᱟᱶᱛᱮ ᱡᱩᱫᱤ ᱞᱟᱹᱭ ᱦᱩᱭᱩᱜ ᱠᱷᱟᱱ ᱫᱚ, ᱱᱚᱣᱟ ᱨᱮ 48 ᱜᱚᱴᱟᱝ ᱜᱟᱶᱛᱟ ᱢᱮᱱᱟᱜ ᱠᱚᱣᱟ, ᱡᱟᱦᱟᱸᱭ ᱠᱚ ᱱᱚᱣᱟ ᱨᱮᱱᱟᱜ ᱟᱹᱜᱩᱣᱟᱹᱭᱮᱫᱼᱟ ᱠᱚ, ᱱᱚᱣᱟ ᱦᱩᱞᱥᱟᱹᱭ ᱨᱮᱱᱟᱜ᱾ ᱟᱨ 8 ᱚᱜᱚᱥᱴ ᱦᱤᱞᱳᱜ ᱜᱮ ᱨᱟᱥᱴᱨᱚᱯᱚᱛᱤ ᱥᱟᱶᱛᱮ ᱢᱟᱨᱟᱝ ᱢᱚᱱᱛᱨᱤ ᱥᱟᱶᱛᱮ ᱦᱳᱢ ᱢᱤᱱᱤᱥᱴᱟᱨ ᱦᱚᱸ ᱟᱠᱚ ᱴᱷᱮᱱ ᱫᱟᱹᱵᱤ ᱥᱟᱠᱟᱢ ᱦᱚᱸᱠᱚ ᱮᱢᱟ᱾ ᱱᱚᱣᱟ ᱵᱟᱵᱚᱫ ᱛᱮ ᱡᱟᱹᱥᱛᱤ ᱠᱟᱭᱛᱮ ᱵᱟᱲᱟᱭ ᱦᱩᱭᱩᱜᱼᱟ, ᱤᱧ ᱥᱟᱞᱟᱜ ᱛᱮ ᱡᱚᱯᱲᱟᱣ ᱟᱠᱟᱱᱟᱭ ᱦᱳ ᱞᱮᱝᱜᱩᱭᱮᱡᱽ ᱮᱠᱥᱚᱱ ᱠᱚᱢᱤᱴᱤ ᱨᱤᱱᱤᱡ ᱫᱤᱥᱚᱢ ᱥᱩᱛᱨᱮᱛ, ᱢᱮᱱᱫᱚ ᱛᱟᱞᱢᱟ ᱥᱩᱛᱨᱮᱛ, ᱥᱩᱨᱟ ᱵᱤᱨᱩᱞᱤ ᱜᱚᱢᱠᱮ᱾ ᱩᱱᱤ ᱴᱷᱮᱱ ᱠᱷᱚᱱ ᱡᱟᱹᱥᱛᱤ ᱠᱟᱭᱛᱮ ᱱᱚᱣᱟ ᱵᱟᱵᱚᱫ ᱛᱮ ᱵᱟᱲᱟᱭ ᱦᱩᱭᱩᱜᱼᱟ᱾ ᱯᱷᱳᱱ ᱠᱚᱞ ᱛᱮ ᱤᱧ ᱥᱟᱞᱟᱜ ᱢᱮᱱᱟᱜ ᱟᱠᱟᱫᱮᱭᱟ᱾ ᱥᱩᱨᱟ ᱵᱤᱨᱩᱞᱤ ᱜᱚᱢᱠᱮ, ᱪᱮᱫ ᱞᱮᱠᱟ ᱦᱤᱥᱟᱹᱵ ᱛᱮ ᱠᱟᱹᱢᱤ ᱦᱚᱨᱟ ᱥᱟᱡᱽ ᱥᱟᱯᱲᱟᱣ ᱟᱠᱟᱱᱟ ᱟᱨ ᱱᱚᱣᱟ ᱡᱟᱦᱟᱸ ᱫᱟᱹᱵᱤ ᱢᱮᱱᱟᱜ ᱟᱠᱟᱫᱼᱟ, ᱱᱚᱣᱟ ᱫᱚ ᱚᱠᱚᱭ ᱚᱠᱚᱭ ᱴᱷᱮᱱ ᱱᱚᱣᱟ ᱫᱟᱹᱵᱤ ᱥᱟᱠᱟᱢ ᱠᱚ ᱮᱢ ᱨᱮᱱᱟᱜ ᱟᱯᱮ ᱯᱟᱦᱴᱟ ᱥᱮᱱ ᱠᱷᱚᱱ ᱠᱩᱨᱩᱢᱩᱴᱩ ᱢᱮᱱᱟᱜᱼᱟ? ᱥᱩᱨᱟ ᱵᱤᱨᱩᱞᱤ ᱜᱚᱢᱠᱮ, ᱤᱧᱟᱹᱜ ᱠᱟᱛᱷᱟ ᱟᱸᱡᱚᱢᱚᱜ ᱠᱟᱱᱟ? ᱦᱳᱭ, ᱡᱚᱦᱟᱨ, ᱡᱚᱦᱟᱨ, ᱡᱚᱦᱟᱨ᱾ ᱮᱠᱟᱞ, ᱜᱚᱢᱠᱮᱧ ᱢᱮᱱᱮᱫᱼᱟ, ᱚᱠᱚᱭ ᱠᱚ ᱫᱟᱹᱵᱤ ᱥᱟᱠᱟᱢ ᱮᱢ ᱨᱮᱱᱟᱜ ᱴᱷᱟᱹᱣᱠᱟᱹ ᱟᱠᱟᱱᱟ ᱟᱨ ᱱᱚᱣᱟ ᱤᱨᱟᱹᱞ ᱫᱷᱟᱯ ᱨᱮ ᱟᱸᱜᱚᱪ ᱦᱚᱪᱚ ᱨᱮᱱᱟᱜ ᱦᱩᱞᱥᱟᱹᱭ ᱛᱤᱱᱟᱹᱜ ᱞᱟᱦᱟ ᱥᱮᱱ ᱤᱫᱤ ᱨᱮᱱᱟᱜ ᱠᱩᱨᱩᱢᱩᱴᱩᱭᱮᱫᱼᱟ ᱯᱮ? ᱦᱳᱭ, ᱱᱤᱱᱟᱹᱜ ᱦᱚᱦᱚᱜ ᱠᱟᱱᱟ All India Ho Language Action Committee ᱯᱟᱭᱛᱮ 8 ᱟᱜᱚᱥᱴ ᱢᱩᱥᱤᱝ ᱫᱤᱞᱞᱤ ᱞᱮ ᱥᱮᱱᱚᱜ ᱠᱟᱱᱟ᱾ ᱱᱮᱸᱰᱮ ᱡᱷᱟᱲᱠᱷᱚᱸᱰ, ᱩᱲᱤᱥᱥᱟ, ᱵᱟᱝᱜᱟᱞ, ᱟᱥᱟᱢ, ᱪᱷᱚᱛᱛᱤᱥᱜᱚᱲ, ᱫᱤᱞᱞᱤ ᱨᱟᱡᱽ ᱨᱮᱱ ᱦᱚ ᱠᱚᱲᱟ ᱠᱩᱲᱤ ᱠᱚ ᱫᱤᱞᱞᱤ ᱞᱮ ᱥᱮᱱᱚᱜ ᱠᱟᱱᱟ᱾ ᱟᱞᱮᱭᱟᱜ ᱫᱟᱹᱵᱤ ᱛᱟᱱᱟ ᱪᱤ ᱦᱚ ᱵᱷᱟᱥᱟ ᱚᱥᱴᱚᱢ ᱚᱱᱩᱥᱩᱪᱤ ᱨᱮ ᱱᱤᱢᱤᱱ ᱯᱩᱨᱟᱱᱟ ᱵᱷᱟᱥᱟ ᱦᱩᱵᱟᱭᱮᱱ ᱛᱮᱨᱚ ᱩᱲᱤᱥᱥᱟ ᱥᱚᱨᱠᱟᱨ ᱚᱸᱰᱚ ᱡᱷᱟᱲᱠᱷᱚᱸᱰ ᱥᱚᱨᱠᱟᱨ ᱚᱱᱩᱥᱚᱝᱥᱟ ᱠᱮᱱᱮᱛᱮ ᱫᱤᱞᱞᱤ ᱥᱚᱨᱠᱟᱨ ᱮ ᱠᱩᱞᱮ ᱡᱮ ᱮᱱᱫᱮ ᱱᱟ ᱡᱚᱝ ᱟᱵᱚ ᱦᱚ ᱵᱷᱟᱥᱟ ᱮᱭᱤᱴ ᱥᱤᱰᱩᱞ ᱨᱮ ᱠᱟ ᱢᱤᱥᱟᱹᱭ ᱠᱮᱱᱮ᱾ ᱤᱱᱟᱹ ᱞᱟᱹᱜᱤᱫ ᱛᱮ ᱟᱞᱮ ᱜᱚᱴᱟ ᱥᱮᱠᱲᱚ ᱟᱹᱫᱤᱵᱟᱹᱥᱤ ᱦᱚ ᱥᱚᱢᱟᱡᱽ ᱨᱮᱱ ᱦᱚ ᱠᱚᱞᱮ ᱥᱮᱱᱚᱜ ᱛᱟᱦᱮᱱᱟ ᱚᱸᱰᱮ ᱫᱤᱞᱞᱤ ᱡᱚᱱᱛᱚᱨ ᱢᱚᱱᱛᱚᱨ ᱨᱮ 8 ᱛᱟᱹᱨᱤᱠᱷ ᱢᱩᱥᱤᱝ ᱞᱮ ᱫᱷᱟᱨᱱᱟᱭᱟ᱾ ᱮᱱ ᱛᱟᱭᱚᱢ ᱛᱮ ᱟᱞᱮ ᱠᱮᱱᱫᱨᱤᱭᱚ ᱜᱨᱤᱦ ᱢᱚᱱᱛᱨᱤ, ᱯᱨᱚᱫᱷᱟᱱ ᱢᱚᱱᱛᱨᱤ, ᱚᱸᱰᱮ ᱨᱟᱥᱴᱨᱚᱯᱚᱛᱤ ᱟᱠᱚ ᱠᱟᱨᱭᱟᱞᱚᱭ ᱨᱮ ᱢᱟᱝ ᱯᱚᱛᱨᱚ ᱞᱮ ᱮᱢᱮᱭᱟ᱾ ᱴᱷᱤᱠ, ᱮᱥᱩ ᱵᱤᱛᱮᱢ, ᱥᱟᱱᱟᱢ ᱞᱮᱠᱟᱱ ᱡᱟᱱᱠᱟᱨᱤ ᱞᱟᱹᱜᱤᱫ ᱮᱥᱩ ᱵᱤᱛᱮᱢ ᱥᱩᱨᱟ ᱜᱚᱢᱠᱮ᱾ ᱱᱚᱰᱮ ᱞᱟᱹᱭ ᱥᱚᱫᱚᱨ ᱛᱟᱦᱮᱱᱟ ᱥᱩᱨᱟ ᱜᱚᱢᱠᱮ, ᱪᱮᱫ ᱞᱮᱠᱟ ᱦᱤᱥᱟᱹᱵ ᱛᱮ ᱥᱩᱨᱟ ᱵᱤᱨᱩᱞᱤ ᱜᱚᱢᱠᱮ ᱚᱱᱟ ᱫᱟᱹᱵᱤ ᱥᱟᱠᱟᱢ ᱠᱚᱠᱚ ᱮᱢᱟ ᱠᱚ, ᱚᱱᱟ ᱢᱤᱫᱴᱟᱝ ᱠᱩᱨᱩᱢᱩᱴᱩ ᱢᱮᱱᱟᱜ ᱟᱠᱟᱫᱼᱟ᱾ ᱤᱨᱟᱹᱞ ᱫᱷᱟᱯ ᱨᱮ, ᱥᱚᱝᱵᱤᱫᱷᱟᱱ ᱨᱮᱱᱟᱜ ᱤᱨᱟᱹᱞ ᱫᱷᱟᱯ ᱨᱮ ᱟᱸᱜᱚᱪ ᱦᱚᱪᱚ ᱨᱮᱱᱟᱜ ᱠᱩᱨᱩᱢᱩᱴᱩ ᱦᱚᱸ ᱢᱮᱱᱟᱜ ᱟᱠᱟᱫᱼᱟ᱾ ᱟᱨ ᱢᱤᱫᱴᱟᱝ ᱠᱷᱚᱵᱚᱨ ᱥᱮᱱ ᱥᱮᱱᱚᱜ ᱟᱵᱚᱱ, ᱟᱨ ᱢᱤᱫ ᱠᱷᱚᱵᱚᱨ ᱵᱚᱱ ᱧᱮᱞᱟ᱾ ᱚᱱᱟ ᱞᱟᱦᱟᱨᱮ ᱟᱸᱡᱚᱢ ᱟᱵᱚᱱ ᱪᱮᱫ ᱟᱠᱚᱣᱟᱜ ᱢᱮᱱ ᱨᱮᱱᱟᱜ ᱢᱮᱱᱟᱜ ᱟᱠᱟᱫ, ᱪᱮᱫ ᱞᱮᱠᱟ ᱦᱤᱥᱟᱹᱵ ᱛᱮ ᱟᱠᱚ ᱱᱤᱛᱚᱜ ᱠᱩᱨᱩᱢᱩᱴᱩ ᱟᱠᱟᱫ ᱠᱚ ᱟᱨ ᱪᱮᱫ ᱞᱮᱠᱟ ᱥᱟᱡᱽ ᱥᱟᱯᱲᱟᱣ ᱟᱠᱟᱱᱟ ᱠᱚ᱾ ᱟᱸᱡᱚᱢ ᱟᱵᱚᱱ ᱱᱚᱣᱟ ᱪᱮᱫ ᱠᱚ ᱢᱮᱱ ᱟᱠᱟᱫᱼᱟ ᱦᱚ ᱞᱮᱝᱜᱩᱭᱮᱡᱽ ᱮᱠᱥᱚᱱ ᱠᱚᱢᱤᱴᱤ ᱯᱟᱦᱴᱟ ᱥᱮᱱ ᱠᱷᱚᱱ᱾ हो लैंग्वेज एक्शन कमेटी की ओर से आगामी 8 अगस्त 2022 को दिल्ली के जंतर मंतर में भारत के आदिवासी हो समाज के, समुदाय के लोग अपनी पुरानी मांग, भारतीय संविधान में हो भाषा को आठवीं अनुसूची में शामिल करने की पुरानी मांग है। झारखंड सरकार और उड़ीसा सरकार ने पहले ही अनुशंसा करके केंद्र सरकार को भेजा है, लेकिन अभी तक इस पुरानी मांग को, हो भाषा को एट्थ शेड्यूल में शामिल नहीं किया है, जिस वजह से आज हम लोग पुनः दिल्ली की ओर कूच कर रहे हैं और 8 अगस्त को हज़ारों की संख्या में हम लोग दिल्ली के जंतर मंतर में धरना प्रदर्शन करेंगे। सुरा बिरुली, All India Ho Language Action Committee के राष्ट्रीय सचिव। ᱟᱥᱟᱢ ᱯᱚᱱᱚᱛ ᱨᱮᱱ ᱢᱚᱛᱚᱠ ᱜᱟᱛᱟᱠ ᱨᱮᱱ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱩᱱᱠᱩ ᱦᱚᱸ ᱥᱤᱰᱤᱭᱩᱞ ᱴᱨᱟᱭᱤᱵᱽ, ᱢᱮᱱᱫᱚ ᱮᱥᱴᱤ ᱨᱮ ᱥᱮᱞᱮᱫᱚᱜ ᱞᱟᱹᱜᱤᱫ ᱛᱮ ᱫᱟᱹᱵᱤ ᱠᱚ ᱫᱚᱦᱚ ᱟᱠᱟᱫᱼᱟ᱾ ᱱᱚᱣᱟ ᱠᱷᱟᱹᱛᱤᱨ ᱛᱮ ᱫᱟᱹᱵᱤ ᱫᱚᱦᱚ ᱨᱮ ᱢᱚᱛᱚᱠ ᱜᱟᱛᱟᱠ ᱠᱚ ᱧᱮᱞᱚᱜ ᱠᱟᱱᱟ ᱠᱚ, ᱟᱨ ᱚᱱᱟ ᱠᱷᱟᱹᱛᱤᱨ ᱛᱮ ᱟᱥᱟᱢ ᱨᱮᱱᱟᱜ ᱰᱤᱵᱽᱨᱩᱜᱚᱲ ᱦᱚᱱᱚᱛ ᱨᱮ ᱢᱚᱛᱚᱠ ᱜᱟᱛᱟᱠ ᱨᱮᱱ ᱦᱚᱲ ᱠᱚ ᱨᱮᱞ ᱜᱟᱹᱰᱤ ᱠᱚ ᱟᱴᱠᱟᱣ ᱞᱮᱫ ᱛᱟᱦᱮᱸᱫ, ᱢᱮᱱᱫᱚ ᱨᱮᱞ ᱞᱟᱭᱤᱱ ᱨᱮ ᱟᱠᱚ ᱨᱮᱦᱲᱟ ᱨᱮᱠᱚ ᱛᱟᱦᱮᱸ ᱠᱟᱱ ᱛᱟᱦᱮᱸᱫ᱾ ᱚᱱᱟ ᱨᱮᱞ ᱰᱟᱦᱟᱨ ᱮᱥᱮᱫ ᱠᱟᱹᱢᱤᱦᱚᱨᱟ ᱢᱚᱛᱚᱠ ᱜᱟᱛᱟᱠ ᱨᱮᱱ ᱟᱭᱢᱟ ᱦᱚᱲ ᱠᱚ ᱥᱮᱴᱮᱨ ᱞᱮᱱ ᱛᱟᱦᱮᱸᱫ ᱱᱚᱣᱟ ᱠᱟᱹᱢᱤ ᱦᱚᱨᱟ ᱨᱮ᱾ ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ, ᱟᱠᱚᱣᱟᱜ ᱢᱤᱫᱴᱟᱝ ᱫᱟᱹᱵᱤ ᱢᱮᱱᱟᱜ ᱟᱠᱟᱫᱼᱟ, ᱞᱚᱜᱚᱱ ᱠᱷᱚᱱ ᱞᱚᱜᱚᱱ ᱩᱱᱠᱩ ᱟᱹᱫᱤᱵᱟᱹᱥᱤ ᱨᱮ, ᱥᱩᱫᱷᱟᱹᱨᱟᱹᱧ, ᱥᱤᱰᱤᱭᱩᱞ ᱴᱨᱟᱭᱤᱵᱽ ᱨᱮ ᱥᱮᱞᱮᱫ ᱠᱚᱢᱟ᱾ ᱟᱨ ᱚᱱᱟ ᱦᱤᱥᱟᱹᱵ ᱛᱮ ᱡᱟᱦᱟᱸ ᱢᱚᱛᱚᱠ ᱦᱚᱸ ᱢᱤᱫᱴᱟᱝ ᱢᱟᱨᱮ ᱟᱹᱫᱤᱵᱟᱹᱥᱤ ᱠᱟᱱᱟ ᱠᱚ, ᱟᱥᱟᱢ ᱨᱮ ᱱᱩᱠᱩ ᱟᱭᱢᱟ ᱢᱮᱱᱟᱜ ᱦᱚᱸ ᱢᱮᱱᱟᱜ ᱠᱚᱣᱟ, ᱩᱱᱠᱩ ᱠᱚᱣᱟᱜ ᱱᱚᱣᱟ ᱫᱟᱹᱵᱤ ᱠᱟᱱᱟ᱾ ᱟᱥᱟᱢ ᱨᱮᱱᱟᱜ ᱱᱚᱣᱟ ᱪᱷᱟᱵᱩᱣᱟ ᱥᱴᱮᱥᱚᱱ ᱠᱟᱱᱟ, ᱡᱟᱦᱟᱸ ᱨᱮ ᱨᱮᱞ ᱜᱟᱹᱰᱤ ᱟᱴᱚᱠ ᱫᱚᱦᱚ ᱞᱮᱫ ᱛᱟᱦᱮᱱ ᱠᱚ᱾ ᱚᱱᱟ ᱛᱟᱭᱚᱢ ᱛᱮ ᱡᱩᱫᱤ ᱧᱮᱞ ᱦᱩᱭᱩᱜ ᱠᱷᱟᱱ ᱫᱚ, ᱚᱸᱰᱮ ᱠᱷᱚᱱ ᱱᱩᱠᱩ ᱠᱚ ᱥᱟᱦᱟ ᱞᱟᱹᱜᱤᱫ ᱠᱩᱨᱩᱢᱩᱴᱩ ᱞᱮᱫᱼᱟ ᱠᱚ ᱯᱩᱞᱤᱥ ᱯᱨᱚᱥᱟᱥᱚᱱ᱾ ᱯᱩᱞᱤᱥ ᱯᱨᱚᱥᱟᱥᱚᱱ ᱦᱚᱸ ᱚᱱᱟ ᱡᱟᱭᱜᱟ ᱨᱮ ᱛᱟᱦᱮᱸ ᱠᱟᱱᱟ ᱠᱚ, ᱡᱟᱛᱮ ᱡᱟᱹᱥᱛᱤ ᱠᱟᱭᱛᱮ ᱮᱴᱠᱮᱴᱚᱬᱮ ᱟᱞᱚ ᱥᱤᱨᱡᱟᱹᱜ ᱢᱟ ᱚᱱᱟ ᱴᱚᱴᱷᱟ ᱨᱮ᱾ আজি সদৌ অসম মটক যুৱ ছাত্ৰ সন্মিলনে যি ৰেলপথ অৱৰোধ কাৰ্যসূচী হাতত লৈছে, এই কাৰ্যসূচীত আমি সদৌ অসম মটক মহিলা পৰিষদে সম্পূৰ্ণ সহযোগিতা আগবঢ়াইছোঁ। লগতে চৰকাৰলৈ অনুৰোধ, আমাৰ যিটো মূল দাবী আছিলে, মটক জনগোষ্ঠীক অতি শীঘ্ৰে জনজাতিকৰণ প্ৰদান কৰা, এইটো আমাৰ মূল দাবী আছিলে। এই মূল দাবীৰ লগতে আমাৰ আৰু তিনিটা দাবী আছে। চৰকাৰে যাতে অতি শীঘ্ৰে আমাৰ যিকেইটা দাবী আগবঢ়াইছোঁ, এই দাবীকেইটাৰ ওপৰত সম্পূৰ্ণ তেওঁলোকে আমাৰ মৰ্যাদা প্ৰদান কৰিব লাগে। গতিকে চৰকাৰে, এই অসম চৰকাৰৰ লগতে আমি কেন্দ্ৰীয় চৰকাৰকো হুঁচিয়াৰ কৰি দিব বিচাৰিছোঁ যে আজি এই ৰেলপথ অৱৰোধ কাৰ্যসূচীটো আমি লৈ আমি কেন্দ্ৰীয় চৰকাৰকো আমি সকীয়াই দিব বিচাৰিছোঁ যে মটক জনগোষ্ঠীৰ জনজাতিকৰণ নহ'লে ইয়াতকৈ হয়তো জংগী আন্দোলনৰ হ'ব পাৰে। ᱢᱟᱨᱮ ᱯᱚᱧᱪᱟᱭᱮᱛ ᱥᱚᱢᱤᱛᱤ ᱨᱮᱱ ᱨᱟᱹᱥᱤᱭᱟᱹ ᱠᱚ ᱠᱩᱨᱩᱢᱩᱴᱩ ᱞᱮᱫ ᱛᱟᱦᱮᱱ ᱠᱚ ᱟᱨ ᱥᱟᱨᱡᱚᱱ ᱡᱟᱦᱟᱸ ᱛᱤᱱ ᱡᱚᱠᱷᱚᱱ ᱵᱟᱭ ᱛᱟᱦᱮᱸ ᱠᱟᱱᱟ, ᱦᱟᱥᱯᱟᱛᱟᱞ ᱪᱟᱞᱟᱣ ᱠᱟᱛᱮᱱ ᱢᱟᱨᱟᱝ ᱵᱟᱹᱵᱩ ᱢᱮᱱᱫᱚ ᱵᱚᱲᱟ ᱵᱟᱹᱵᱩ ᱮᱢ ᱟᱠᱟᱫᱮᱭᱟ ᱠᱚ ᱟᱠᱚᱣᱟᱜ ᱫᱟᱹᱵᱤ ᱥᱟᱠᱟᱢ᱾ ᱱᱚᱣᱟ ᱫᱟᱹᱵᱤ ᱥᱟᱠᱟᱢ ᱨᱮ ᱟᱠᱚᱣᱟᱜ ᱡᱟᱦᱟᱸ ᱫᱟᱹᱵᱤ ᱢᱮᱱᱟᱜ ᱟᱠᱟᱫᱼᱟ, ᱚᱱᱟ ᱫᱚ ᱡᱚᱛᱚ ᱠᱷᱚᱱ ᱞᱟᱹᱠᱛᱤᱭᱟᱱᱟᱜ ᱱᱤᱛᱚᱜᱟᱜ ᱚᱠᱛᱚ ᱨᱮ ᱢᱟᱱᱟᱜᱼᱟ᱾ ᱪᱮᱫᱟᱜ ᱥᱮ ᱡᱟᱦᱟᱸ ᱡᱟᱦᱟᱸ ᱠᱚᱨᱮ ᱚᱸᱡᱽᱨᱟ ᱫᱟᱜ ᱠᱚ ᱰᱟᱵᱽᱨᱟ ᱠᱟᱛᱮᱱ ᱛᱟᱦᱮᱱ ᱠᱟᱱᱟ, ᱚᱸᱰᱮ ᱥᱤᱠᱲᱤᱡ ᱡᱟᱹᱥᱛᱤ ᱠᱚ ᱥᱤᱨᱡᱟᱹᱜ ᱠᱟᱱᱟ ᱟᱨ ᱤᱱᱟᱹ ᱛᱟᱭᱚᱢ ᱛᱮ ᱟᱹᱰᱤᱜᱟᱱ ᱦᱚᱲ ᱦᱚᱸ ᱱᱚᱣᱟ ᱠᱷᱟᱹᱛᱤᱨ ᱨᱳᱜᱽ ᱟᱡᱟᱨ ᱨᱮᱦᱚᱸ ᱠᱚ ᱯᱟᱲᱟᱜ ᱠᱟᱱᱟ᱾ ᱱᱚᱣᱟ ᱠᱚ ᱪᱮᱫ ᱞᱮᱠᱟ ᱦᱤᱥᱟᱹᱵ ᱛᱮ ᱥᱚᱞᱦᱮ ᱦᱩᱭᱩᱜᱼᱟ ᱟᱨ ᱱᱤᱛᱚᱜ ᱨᱳᱜᱽ ᱟᱡᱟᱨ ᱨᱮ ᱦᱚᱲ ᱠᱚ ᱯᱟᱲᱟᱣ ᱛᱟᱭᱚᱢ ᱪᱮᱫ ᱞᱮᱠᱟ ᱦᱤᱥᱟᱹᱵ ᱛᱮ ᱩᱱᱠᱩᱣᱟᱜ ᱛᱤᱠᱪᱷᱟᱹ ᱦᱩᱭᱩᱜᱼᱟ, ᱱᱚᱣᱟ ᱵᱟᱵᱚᱛ ᱫᱟᱹᱵᱤ ᱠᱚ ᱫᱚᱦᱚ ᱟᱠᱟᱫ ᱛᱟᱦᱮᱸᱫ᱾ ᱯᱚᱧᱪᱟᱭᱮᱛ ᱥᱚᱢᱤᱛᱤ ᱥᱚᱝᱜᱷ ᱨᱤᱱᱤᱡ ᱯᱟᱨᱥᱮᱛ ᱨᱟᱡᱩ ᱵᱮᱥᱨᱟ ᱱᱚᱣᱟ ᱠᱟᱛᱷᱟᱭ ᱞᱟᱹᱭ ᱥᱚᱫᱚᱨ ᱞᱮᱫ ᱛᱟᱦᱮᱸᱫ ᱟᱨ ᱚᱱᱟ ᱥᱟᱶᱛᱮ ᱱᱚᱣᱟ ᱫᱟᱹᱵᱤ ᱥᱟᱠᱟᱢ ᱮᱢ ᱚᱠᱛᱚ ᱨᱮ ᱢᱚᱦᱤᱱᱫᱨᱟ ᱟᱞᱰᱟ, ᱡᱤᱛᱮᱱ ᱦᱮᱢᱵᱨᱚᱢ, ᱨᱟᱡᱩ ᱯᱟᱛᱨᱚ, ᱠᱟᱱᱦᱩᱭ ᱠᱚᱨᱵᱟ, ᱵᱚᱵᱤᱛᱟ ᱠᱚᱨᱵᱟ ᱥᱟᱶᱛᱮ ᱢᱟᱭᱟ ᱦᱟᱸᱥᱫᱟ, ᱱᱩᱠᱩ ᱥᱟᱱᱟᱢ ᱨᱟᱹᱥᱤᱭᱟᱹ ᱠᱚᱠᱚ ᱛᱟᱦᱮᱸ ᱠᱟᱱ ᱛᱟᱦᱮᱸᱫ᱾ ᱩᱱᱠᱩᱣᱟᱜ ᱫᱟᱹᱵᱤ ᱢᱮᱱᱟᱜ ᱟᱠᱟᱫᱼᱟ, ᱡᱟᱦᱟᱸ ᱮᱴᱠᱮᱴᱚᱬᱮ ᱟᱨ ᱡᱟᱦᱟᱸ ᱦᱚᱲᱢᱚ ᱠᱚ ᱵᱟᱹᱲᱤᱡᱚᱜ ᱠᱟᱱᱟ ᱦᱚᱲᱟᱜ ᱠᱚ, ᱚᱱᱟ ᱠᱚ ᱥᱚᱞᱦᱮ ᱞᱟᱹᱜᱤᱫ ᱛᱮ, ᱩᱱᱠᱩ ᱠᱚ ᱛᱤᱠᱪᱷᱟᱹ ᱞᱟᱹᱜᱤᱫ ᱛᱮ ᱜᱚᱲᱚ ᱥᱚᱯᱚᱦᱚᱫ ᱧᱟᱢᱚᱜ ᱢᱟ ᱢᱮᱱᱛᱮ᱾